ᱡᱚᱦᱟᱨ ᱜᱮ ᱜᱟᱛᱮ ᱠᱚ, ᱛᱚ ᱧᱮᱞᱮᱫ ᱛᱟᱵᱚᱱᱟᱯᱮ ᱱᱤᱛᱚᱜ ᱫᱚ ᱦᱟᱸᱜ ᱤᱧ ᱫᱚ ᱦᱮᱡ ᱟᱠᱟᱱᱟᱞᱮ ᱯᱮᱲᱟ ᱦᱚᱲᱚᱜ, ᱡᱟᱶᱟᱭ ᱦᱚᱨᱚᱜ ᱢᱮᱱᱛᱮ ᱱᱟᱜ᱾ ᱪᱤᱠᱟᱹᱢ ᱜᱟᱸᱰᱮᱭᱮᱫᱟ ᱚᱱᱛᱮ ᱱᱚᱛᱮ? ᱦᱳᱭ, ᱤᱱᱠᱟᱹ ᱫᱚ᱾ ᱡᱚᱦᱟᱨ ᱜᱮ ᱜᱟᱛᱮ ᱠᱚ, ᱛᱚ ᱧᱮᱞᱮᱫ ᱛᱟᱵᱚᱱᱟᱯᱮ, ᱟᱞᱮ ᱫᱚ ᱦᱟᱸᱜ ᱞᱮ ᱦᱮᱡ ᱟᱠᱟᱱᱟ ᱯᱮᱲᱟ ᱚᱲᱟᱜ, ᱡᱟᱦᱟᱸ ᱡᱟᱶᱟᱭ ᱦᱚᱨᱚᱜ ᱦᱟᱸᱜ ᱞᱮ ᱦᱮᱡ ᱟᱠᱟᱱᱟ᱾ ᱛᱚ ᱦᱮᱡ ᱟᱠᱟᱱᱟᱞᱮ ᱯᱩᱨᱩᱞᱤᱭᱟᱹ ᱠᱮᱸᱫᱟ ᱛᱷᱟᱱᱟ ᱨᱮ ᱱᱟᱜ, ᱟᱨ ᱱᱚᱣᱟ ᱫᱚ ᱠᱟᱱᱟ ᱡᱳᱛᱜᱚᱲᱟ ᱟᱹᱛᱩ ᱧᱩᱛᱩᱢ ᱛᱮ᱾ ᱛᱚ ᱫᱮᱞᱟ ᱵᱚᱱ ᱦᱟᱸᱜ ᱱᱚᱰᱮ ᱡᱟᱦᱟᱸ ᱯᱮ ᱧᱮᱞᱮᱫ ᱛᱟᱵᱚᱱᱟ ᱨᱟᱪᱟ ᱨᱮᱠᱚ ᱫᱚᱦᱚ ᱠᱟᱫᱟ, ᱱᱚᱣᱟ ᱪᱮᱫ ᱠᱚ ᱢᱮᱛᱟᱜ ᱛᱟᱵᱚᱱᱟ ᱦᱟᱸᱜ, ᱟᱨ ᱟᱞᱮ ᱥᱮᱫ ᱫᱚ ᱱᱟᱜ ᱱᱚᱝᱠᱟ ᱫᱚ ᱵᱟᱹᱱᱩᱜᱼᱟ᱾ ᱛᱚ ᱠᱮᱢᱮᱨᱟᱢᱮᱱ ᱯᱩᱨᱟᱹ ᱧᱮᱞᱚᱜ ᱠᱟᱱᱟ ᱥᱮ? ᱯᱩᱨᱟᱹ ᱩᱫᱩᱜ ᱟᱠᱚ ᱛᱟᱵᱚᱱ ᱢᱮ ᱱᱟᱦᱟᱜ᱾ ᱛᱚ ᱱᱚᱣᱟ ᱜᱮ ᱱᱟᱦᱟᱜ ᱧᱮᱞ ᱠᱟᱛᱮ ᱟᱫᱚ ᱠᱟᱹᱴᱤᱡ ᱟᱡᱚᱵ ᱜᱮᱞᱮ ᱟᱹᱭᱠᱟᱹᱣ ᱠᱮᱜᱼᱟ, ᱟᱫᱚ ᱚᱱᱟ ᱠᱷᱟᱹᱛᱤᱨ ᱛᱮ ᱱᱚᱰᱮ ᱵᱚᱞᱚ ᱠᱟᱛᱮ ᱦᱟᱸᱜ ᱞᱮ ᱧᱮᱞ ᱮᱫᱟ᱾ ᱟᱨ ᱱᱚᱣᱟ ᱨᱮ ᱪᱮᱫ ᱢᱮᱱᱟᱜᱼᱟ ᱥᱮ ᱪᱮᱫ ᱵᱟᱹᱱᱩᱜᱼᱟ ᱦᱟᱸᱜ, ᱛᱚ ᱫᱮᱞᱟ ᱵᱚᱱ ᱚᱱᱟ ᱯᱩᱨᱟᱹ ᱵᱚᱱ ᱵᱟᱲᱟᱭᱟ᱾ ᱱᱚᱰᱮ ᱨᱮᱱ ᱚᱲᱟᱜ ᱦᱚᱲ ᱠᱚ ᱥᱮ ᱯᱮᱲᱟ ᱦᱚᱲ ᱠᱚ ᱱᱟᱦᱟᱜ ᱵᱚᱱ ᱠᱩᱞᱤ ᱠᱚᱣᱟ, ᱛᱚ ᱱᱚᱣᱟ ᱨᱮᱫᱚ ᱪᱮᱫ ᱢᱮᱱᱟᱜᱼᱟ ᱢᱮᱱᱛᱮ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱱᱟᱦᱟᱜ, ᱪᱮᱫ ᱠᱟᱱᱟ, ᱪᱮᱫ ᱢᱮᱱᱟᱜᱼᱟ ᱱᱚᱣᱟ ᱨᱮ, ᱫᱮᱞᱟ ᱵᱚᱱ ᱦᱟᱸᱜ ᱵᱚᱱ ᱠᱩᱞᱤ ᱠᱚᱣᱟ᱾ ᱛᱚ ᱯᱩᱨᱟᱹ ᱩᱫᱩᱜ ᱟᱠᱚ ᱠᱮᱢᱮᱨᱟᱢᱮᱱ, ᱯᱩᱨᱟᱹ ᱩᱫᱩᱜ ᱵᱮᱱ ᱦᱟᱸᱜ ᱱᱚᱣᱟ ᱯᱷᱮᱰ ᱠᱷᱚᱡ, ᱱᱚᱣᱟ ᱪᱮᱛᱟᱱ ᱠᱷᱚᱡ ᱞᱟᱛᱟᱨ ᱦᱟᱹᱵᱤᱡ ᱟᱹᱪᱩᱨ ᱠᱟᱛᱮ ᱛᱷᱚᱲᱟ ᱩᱫᱩᱜ ᱵᱮᱱ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱱᱚᱜᱼᱚᱭ ᱞᱟᱝ ᱦᱟᱸᱜ᱾ ᱟᱨ ᱱᱚᱣᱟ ᱨᱮᱫᱚ ᱠᱚ ᱞᱟᱹᱭᱮᱜᱼᱟ ᱠᱤ ᱦᱩᱲᱩ ᱢᱮᱱᱟᱜᱼᱟ, ᱟᱨ ᱱᱩᱠᱩ ᱫᱚ ᱱᱤᱝᱠᱟ ᱨᱟᱪᱟ ᱨᱮᱜᱮ, ᱵᱟᱦᱨᱮ ᱨᱮᱜᱮ ᱦᱩᱲᱩ ᱫᱚ ᱛᱟᱦᱮᱱ ᱛᱟᱠᱚᱣᱟ᱾ ᱯᱩᱨᱟᱹ ᱟᱹᱪᱩᱨ ᱠᱟᱛᱮ ᱩᱫᱩᱜ ᱵᱮᱱ᱾ ᱯᱩᱨᱟᱹ ᱪᱮᱛᱟᱱ ᱞᱟᱛᱟᱨ ᱩᱫᱩᱜ ᱠᱚᱵᱮᱱ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱱᱮᱜᱼᱮ ᱱᱤᱝᱠᱟ ᱢᱮᱱᱟᱜ ᱟᱠᱟᱫᱟ ᱦᱟᱸᱜ ᱱᱚᱸᱰᱮᱱᱟᱜ ᱦᱩᱲᱩ ᱫᱚᱦᱚ ᱞᱟᱹᱜᱤᱫ ᱱᱟᱯᱟᱭ ᱵᱮᱵᱚᱥᱛᱷᱟ᱾ ᱛᱚ ᱫᱮᱞᱟ ᱵᱚᱱ ᱦᱟᱸᱜ ᱱᱚᱸᱰᱮ ᱨᱮᱱ ᱯᱮᱲᱟ ᱦᱚᱲ ᱥᱚᱸᱜᱮ ᱦᱟᱸᱜ ᱵᱚᱱ ᱨᱚᱯᱚᱲᱚᱜᱼᱟ ᱟᱨ ᱵᱚᱱ ᱠᱩᱞᱤ ᱠᱚᱣᱟ ᱡᱮ, ᱠᱮᱢᱮᱨᱟ ᱪᱟᱹᱞᱩ ᱠᱟᱛᱮ ᱫᱮᱞᱟ ᱵᱚᱱ ᱱᱚᱸᱰᱮ ᱨᱮᱱ ᱚᱲᱟᱜ ᱦᱚᱲ ᱥᱚᱸᱜᱮ ᱵᱚᱱ ᱨᱚᱯᱚᱲᱚᱜᱼᱟ᱾ ᱡᱚᱦᱟᱨ ᱜᱮ ᱯᱮᱲᱟ ᱦᱚᱲ᱾ ᱡᱚᱦᱟᱨ ᱜᱮ᱾ ᱚ, ᱢᱮᱱᱫᱟᱞᱤᱧ, ᱱᱚᱰᱮ ᱡᱟᱦᱟᱸ ᱨᱟᱪᱟ ᱨᱮᱞᱮ ᱧᱮᱞ ᱠᱮᱫᱟ, ᱟᱫᱚ ᱟᱞᱮ ᱥᱮᱫ ᱫᱚ ᱱᱟᱦᱟᱜ ᱱᱚᱝᱠᱟ ᱫᱚ ᱵᱟᱹᱱᱩᱜ ᱵᱟᱲᱟ ᱟᱠᱟᱫᱟ᱾ ᱦᱮᱸ᱾ ᱛᱚ ᱱᱚᱣᱟ ᱨᱮᱫᱚ ᱪᱮᱫ ᱢᱮᱱᱟᱜᱼᱟ? ᱚᱱᱟ ᱨᱮᱫᱚ ᱪᱮᱫ ᱤᱧ ᱢᱮᱱᱟ, ᱪᱟᱥᱵᱟᱥ ᱨᱮᱱᱟᱜ ᱦᱩᱲᱩ ᱠᱚ᱾ ᱟᱪᱪᱷᱟ, ᱦᱩᱲᱩ ᱠᱚ ᱢᱮᱱᱟᱜ ᱟᱠᱟᱫᱟ᱾ ᱟᱪᱪᱷᱟ, ᱟᱞᱮ ᱟᱹᱰᱤ ᱱᱟᱯᱟᱭ ᱡᱚᱛᱱᱚ ᱠᱟᱛᱮ ᱯᱮ ᱫᱚᱦᱚ ᱟᱠᱟᱫ ᱛᱟᱵᱚᱱᱟ᱾ ᱛᱚ ᱪᱮᱫ ᱞᱮᱠᱟ ᱢᱮᱱᱟᱜᱼᱟ ᱱᱚᱣᱟ ᱨᱮᱫᱚ, ᱪᱮᱫ ᱞᱮᱠᱟ ᱵᱷᱟᱵᱽ ᱛᱮ ᱯᱮ ᱥᱟᱢᱵᱟᱣ ᱟᱠᱟᱫ ᱛᱟᱵᱚᱱᱟ? ᱱᱚᱣᱟ ᱫᱚ ᱪᱮᱫ, ᱢᱟᱱᱮ ᱩᱵ ᱤᱫᱤ ᱠᱟᱣᱫᱟ, ᱵᱚᱲ ᱟᱹᱪᱩᱨ ᱤᱫᱤ ᱠᱟᱣᱫᱟ᱾ ᱟᱨ ᱵᱚᱲ ᱟᱨᱚ, ᱵᱚᱲ ᱵᱷᱤᱛᱨᱤ ᱨᱮ ᱟᱨᱚ ᱵᱩᱥᱩᱵ ᱠᱚ ᱢᱮᱱᱟᱜᱼᱟ᱾ ᱦᱮᱸ, ᱥᱟᱭᱤᱰ ᱛᱮ ᱢᱮᱱᱟᱜᱼᱟ, ᱥᱟᱭᱤᱰ ᱛᱮ᱾ ᱟᱪᱪᱷᱟ᱾ ᱟᱪᱪᱷᱟ, ᱟᱪᱪᱷᱟ᱾ ᱢᱟᱱᱮ ᱟᱴᱷᱲᱮ ᱞᱮᱠᱟ᱾ ᱦᱮᱸ, ᱦᱮᱸ, ᱢᱟᱱᱮ ᱱᱤᱝᱠᱟᱹ ᱡᱟᱛᱮ ᱟᱴᱷᱲᱮ ᱥᱟᱭᱤᱰ ᱛᱮ ᱟᱞᱚ ᱵᱩᱡᱩᱨᱚᱜ ᱢᱟ᱾ ᱦᱮᱸ, ᱦᱮᱸ, ᱟᱨ ᱦᱩᱲᱩ, ᱢᱟᱱᱮ ᱵᱩᱥᱩᱵ ᱮᱢ ᱤᱫᱤᱭ ᱠᱟᱱᱟ, ᱦᱩᱲᱩ ᱥᱟᱢᱵᱟᱣ ᱤᱫᱤᱭ ᱠᱟᱱᱟ᱾ ᱦᱮᱸ, ᱦᱮᱸ᱾ ᱟᱨ ᱵᱮᱫᱟ ᱢᱮᱱᱟᱜ, ᱠᱷᱟᱹᱞᱤ ᱵᱚᱲ ᱢᱮᱱᱟᱜᱼᱟ, ᱥᱮ ᱪᱮᱫ? ᱛᱚ ᱱᱚᱣᱟ ᱵᱟᱦᱨᱮ ᱨᱟᱪᱟ ᱨᱮᱜᱮ ᱫᱚᱦᱚ ᱢᱮᱱᱟᱜᱼᱟ, ᱡᱟᱦᱟᱱᱤᱡ ᱡᱮ ᱰᱟᱝᱨᱤ ᱠᱚᱠᱚ ᱚᱨ ᱮᱫᱟ ᱥᱮ ᱮᱢᱟᱱ ᱛᱮ ᱨᱮᱱᱟᱜ ᱡᱟᱦᱟᱱᱟᱜ ᱵᱚᱛᱚᱨ ᱵᱟᱹᱱᱩᱜᱼᱟ? ᱵᱟᱹᱱᱩᱜᱼᱟ᱾ ᱜᱩᱰᱩ ᱪᱩᱴᱤ ᱨᱮᱱᱟᱜ ᱠᱳᱱᱳ ᱵᱚᱛᱚᱨ ᱵᱟᱹᱱᱩᱜᱼᱟ? ᱜᱩᱰᱩ ᱪᱩᱴᱤ ᱨᱮᱱᱟᱜ ᱠᱳᱱᱳ ᱵᱚᱛᱚᱨ, ᱚᱲᱟᱜ ᱨᱮᱜᱮ ᱵᱚᱨᱚᱝ ᱜᱩᱰᱩ ᱪᱩᱴᱤ ᱨᱮᱱᱟᱜ ᱵᱚᱛᱚᱨ ᱛᱟᱦᱮᱱᱟ᱾ ᱵᱚᱛᱚᱨ ᱢᱮᱱᱟᱜᱼᱟ, ᱦᱮᱸ᱾ ᱟᱨ ᱜᱩᱰᱩ ᱪᱩᱴᱤ ᱵᱚᱛᱚᱨ ᱠᱷᱟᱹᱛᱤᱨ ᱜᱮ ᱵᱟᱦᱨᱮ ᱨᱮᱫᱚ᱾ ᱟᱪᱪᱷᱟ, ᱚᱱᱟ ᱫᱚ ᱱᱟᱯᱟᱭ ᱠᱟᱛᱷᱟ ᱜᱮ, ᱢᱟᱱᱮ ᱱᱚᱰᱮ ᱫᱚ ᱮᱠᱫᱚᱢ ᱯᱷᱟᱸᱠᱟ ᱨᱮ ᱢᱮᱱᱟᱜ ᱛᱮ ᱜᱩᱰᱩ ᱪᱩᱴᱤᱭᱟ ᱞᱟᱹᱜᱤᱫ ᱫᱚ ᱦᱟᱸᱜ ᱢᱚᱴᱮ ᱜᱮ ᱵᱚᱛᱚᱨ ᱵᱟᱹᱱᱩᱜᱼᱟ᱾ ᱛᱚ ᱟᱞᱮ ᱥᱮᱱ ᱫᱚ ᱱᱟᱜ ᱟᱥᱚᱞ ᱢᱟᱱᱮ ᱚᱲᱟᱜ ᱵᱷᱤᱛᱨᱤ ᱨᱮᱜᱮ ᱞᱮ ᱫᱚᱦᱚᱭᱟ, ᱱᱤᱭᱟᱹ ᱠᱟᱨᱚᱱ ᱛᱮᱜᱮ, ᱟᱨ ᱱᱤᱝᱠᱟ ᱫᱚ ᱱᱟᱜ ᱢᱚᱴᱮ ᱜᱮ ᱵᱟᱹᱱᱩᱜᱼᱟ ᱟᱞᱮ ᱥᱮᱱ ᱫᱚ᱾ ᱛᱚ ᱪᱮᱫᱟᱜ ᱥᱮ ᱟᱞᱮ ᱥᱮᱱ ᱫᱚ ᱵᱟᱦᱨᱮ ᱨᱮ ᱫᱚᱦᱚ ᱞᱮᱠᱷᱟᱱ ᱫᱚ ᱱᱟᱜ ᱦᱟᱹᱛᱤ ᱠᱚ ᱦᱮᱡ ᱵᱟᱲᱟᱜᱼᱟ ᱥᱮ ᱟᱞᱮ ᱥᱮᱱ ᱫᱚ ᱦᱟᱸᱜ, ᱟᱫᱚ ᱤᱱᱟᱹ ᱠᱷᱟᱹᱛᱤᱨ ᱦᱟᱸᱜ ᱦᱟᱹᱛᱤ ᱥᱮᱱ, ᱵᱤᱨ ᱵᱩᱨᱩ ᱟᱯᱮ ᱫᱚ ᱵᱤᱨ ᱵᱩᱨᱩ ᱥᱩᱨ ᱨᱮᱜᱮ ᱢᱮᱱᱟᱜᱼᱟ, ᱤᱱᱟᱹ ᱠᱷᱟᱹᱛᱤᱨ ᱛᱮ ᱟᱞᱮ ᱥᱮᱫ ᱫᱚ ᱵᱟᱦᱨᱮ ᱨᱮ ᱫᱚᱦᱚ ᱫᱚ ᱠᱟᱹᱴᱤᱡ ᱵᱚᱛᱚᱨ ᱜᱮᱭᱟ᱾ ᱛᱚ ᱟᱫᱚ ᱟᱱᱟᱲᱤ ᱜᱮᱞᱮ ᱧᱮᱞ ᱠᱮᱫ ᱛᱮ ᱟᱞᱮ ᱥᱮᱫ ᱫᱚ ᱱᱚᱝᱠᱟ ᱛᱤᱥ ᱦᱚᱸ ᱵᱟᱝ ᱠᱚ ᱫᱚᱦᱚ ᱵᱟᱲᱟᱭᱟ, ᱚᱱᱟ ᱠᱷᱟᱹᱛᱤᱨ ᱛᱮ ᱧᱮᱞ ᱠᱟᱛᱮ ᱠᱟᱹᱴᱤᱡ ᱞᱮ ᱵᱚᱞᱚᱭᱮᱱᱟ᱾ ᱛᱚ ᱱᱚᱣᱟ ᱞᱟᱹᱜᱤᱫ ᱛᱮ ᱟᱹᱰᱤ ᱢᱟᱱᱮ ᱧᱮᱞ ᱠᱟᱛᱮ ᱦᱟᱦᱟᱲᱟ ᱞᱮ ᱵᱩᱡᱷᱟᱹᱣ ᱠᱮᱫᱟ᱾ ᱛᱚ ᱴᱷᱤᱠ ᱜᱮᱭᱟ, ᱱᱚᱣᱟ ᱜᱮ ᱢᱤᱫ ᱵᱟᱨ᱾ ᱟᱪᱪᱷᱟ, ᱟᱪᱪᱷᱟ, ᱴᱷᱤᱠ ᱜᱮᱭᱟ ᱦᱟᱸᱜ᱾ ᱱᱚᱣᱟ ᱧᱩᱛᱩᱢ ᱫᱚ ᱪᱮᱫ ᱵᱚᱱ ᱢᱮᱛᱟᱜ ᱠᱟᱱᱟ ᱛᱟᱦᱚᱞᱮ ᱱᱚᱣᱟ ᱫᱚ ᱱᱟᱦᱟᱜ? ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱣᱲᱤ᱾ ᱟᱪᱪᱷᱟ, ᱟᱹᱣᱲᱤ ᱜᱮᱵᱚᱱ ᱢᱮᱛᱟᱜ ᱠᱟᱱᱟ? ᱟᱹᱣᱲᱤ ᱜᱮ, ᱦᱳᱭ᱾ ᱟᱪᱪᱷᱟ, ᱡᱩᱛ ᱢᱮᱱᱟᱜᱼᱟ, ᱦᱩᱲᱩ ᱢᱮᱱᱟᱜᱼᱟ, ᱦᱩᱲᱩ ᱮᱢ ᱠᱟᱛᱮ ᱯᱩᱨᱟᱹ ᱫᱟᱵ ᱢᱮᱱᱟᱜᱼᱟ᱾ ᱦᱮᱸ᱾ ᱟᱪᱪᱷᱟ, ᱯᱩᱨᱟᱹ ᱵᱟᱸᱫᱤ ᱠᱟᱛᱮ ᱮᱥᱮᱫ ᱠᱟᱫᱟ ᱵᱚᱱ, ᱛᱚ ᱱᱚᱣᱟ ᱫᱚ ᱩᱰᱩᱠᱚᱜ ᱡᱚᱠᱷᱚᱱ ᱛᱚ ᱪᱮᱫ ᱞᱮᱠᱟ ᱵᱷᱟᱵᱛᱮ ᱩᱰᱩᱠᱚᱜᱼᱟ? ᱢᱤᱫ ᱫᱷᱟᱣ ᱛᱮᱜᱮ? ᱵᱟᱝ, ᱟᱫᱚ ᱪᱮᱛᱟᱱ ᱡᱟᱦᱟᱸ ᱫᱟᱵ ᱟᱠᱟᱫᱟ, ᱦᱮᱸ, ᱦᱮᱸ᱾ ᱚᱱᱟ ᱫᱟᱵ ᱚᱪᱚᱜ ᱠᱟᱛᱮ ᱪᱮᱛᱟᱱ ᱠᱷᱚᱡ ᱜᱮ ᱜᱟᱹᱫᱩᱡ ᱚᱰᱚᱠ ᱦᱩᱭᱩᱜᱼᱟ᱾ ᱟᱪᱪᱷᱟ, ᱟᱪᱪᱷᱟ᱾ ᱦᱮᱸ, ᱵᱟᱝ, ᱟᱫᱚ ᱛᱷᱚᱲᱟ ᱛᱷᱚᱲᱤ ᱢᱚᱱᱮ ᱠᱟᱜ ᱢᱮ ᱡᱟᱦᱟᱱᱟᱜ ᱫᱚᱨᱠᱟᱨ ᱠᱮᱫ ᱛᱟᱵᱚᱱᱟ, ᱛᱚ ᱛᱟᱦᱚᱞᱮ ᱛᱟᱞᱟ ᱨᱮᱦᱚᱸ ᱵᱷᱩᱜᱟᱹᱜ ᱜᱟᱱᱚᱜᱼᱟ᱾ ᱵᱷᱩᱜᱟᱹᱜ ᱜᱟᱱᱚᱜᱼᱟ, ᱛᱷᱚᱲᱟ ᱛᱷᱚᱲᱤ ᱩᱰᱩᱠ ᱜᱟᱱᱚᱜᱼᱟ᱾ ᱦᱳᱭ᱾ ᱟᱪᱪᱷᱟ, ᱵᱚᱲ ᱚᱱᱠᱟ, ᱦᱮᱸ᱾ ᱚᱸᱰᱮ ᱜᱟᱹᱫᱩᱡ ᱚᱰᱚᱠ ᱜᱟᱱᱚᱜᱼᱟ᱾ ᱴᱷᱤᱠ ᱜᱮᱭᱟ, ᱱᱚᱣᱟ ᱢᱤᱫ ᱵᱟᱨ ᱠᱟᱛᱷᱟ ᱨᱚᱯᱚᱲ ᱞᱟᱹᱜᱤᱫ ᱛᱮ ᱟᱹᱰᱤ ᱥᱟᱨᱦᱟᱣ, ᱟᱭᱢᱟ ᱥᱟᱨᱦᱟᱣ᱾ ᱡᱚᱦᱟᱨ ᱜᱮ᱾ ᱡᱚᱦᱟᱨ ᱜᱮ᱾